ᱵᱟᱹᱵᱩ, ᱟᱢ ᱫᱚ ᱚᱠᱟ ᱠᱷᱚᱱᱮᱢ ᱦᱮᱡ ᱯᱟᱱᱰᱩᱣᱟ ᱠᱷᱚᱡ, ᱤᱧᱟᱹᱜ ᱚᱲᱟᱜ ᱫᱚ ᱯᱟᱱᱰᱩᱣᱟ᱾ ᱟᱢ ᱫᱚ ᱪᱮᱫ ᱮᱢ ᱨᱩᱭᱟ? ᱜᱤᱴᱟᱨᱤᱧ ᱵᱟᱡᱟᱣ ᱜᱮᱭᱟ ᱤᱧ ᱫᱚ᱾ ᱟᱨ ᱵᱟᱹᱵᱩ, ᱟᱢ ᱫᱚ? ᱤᱧ ᱫᱚ ᱴᱟᱢᱟᱠ ᱤᱧ ᱨᱩᱭᱟ᱾ ᱴᱟᱢᱟᱠ ᱮ ᱨᱩᱭᱟ᱾ ᱟᱢ ᱫᱚ ᱚᱠᱟ ᱨᱮᱛᱟᱢ ᱚᱲᱟᱜ? ᱚᱲᱟᱜ ᱫᱚ ᱦᱩᱭᱩᱜ ᱠᱟᱱᱟ ᱥᱤᱡᱩᱣᱟᱹ᱾ ᱧᱩᱛᱩᱢ ᱫᱚ? ᱠᱟᱞᱤᱪᱚᱨᱚᱱ ᱦᱮᱢᱵᱨᱚᱢ᱾ ᱵᱟᱹᱵᱩ, ᱟᱢ ᱫᱚ? ᱤᱧᱟᱹᱜ ᱚᱲᱟᱜ ᱫᱚ ᱪᱚᱱᱫᱨᱚᱠᱳᱱᱟ ᱨᱳᱰ᱾ ᱦᱮᱸ᱾ ᱧᱩᱛᱩᱢ ᱛᱤᱧ ᱫᱚ ᱠᱟᱨᱛᱤᱠ ᱥᱚᱨᱮᱱ᱾ ᱟᱨ ᱤᱱᱥᱴᱨᱩᱢᱮᱱᱴ ᱫᱚ ᱯᱮᱰ ᱤᱧ ᱨᱩᱭᱟ᱾ ᱚ, ᱟᱨ ᱵᱟᱹᱵᱩ, ᱟᱢ? ᱤᱧᱟᱹᱜ ᱚᱲᱟᱜ ᱫᱚ ᱨᱟᱱᱤᱜᱚᱸᱡᱽ᱾ ᱧᱩᱛᱩᱢ ᱫᱚ ᱵᱤᱡᱚᱭ᱾ ᱟᱢ ᱪᱮᱫ ᱮᱢ ᱨᱩᱭᱟ? ᱤᱧ ᱫᱚ ᱰᱷᱳᱞ ᱱᱟᱞᱤᱧ ᱨᱩᱭ ᱛᱟᱦᱮᱸᱫ᱾ ᱚ, ᱵᱟᱹᱵᱩ, ᱟᱢ ᱫᱚ? ᱟᱞᱮ ᱫᱚ ᱯᱩᱨᱩᱞᱤᱭᱟᱹ᱾ ᱯᱩᱨᱩᱞᱤᱭᱟᱹ᱾ ᱟᱢ ᱫᱚ ᱪᱮᱫ ᱮᱢ ᱨᱩᱭᱟ? ᱤᱧ ᱫᱚ ᱛᱩᱢᱫᱟᱜ ᱤᱧ ᱨᱩᱭᱟ᱾ ᱟᱨ ᱵᱟᱹᱵᱩ, ᱟᱢ? ᱤᱧᱟᱹᱜ ᱫᱚ ᱥᱟᱹᱛᱩᱲᱤ ᱛᱷᱟᱱᱟ, ᱯᱩᱨᱩᱞᱤᱭᱟᱹ ᱡᱮᱞᱟ᱾ ᱟᱪᱪᱷᱟ᱾ ᱤᱧ ᱫᱚ ᱠᱤᱵᱳᱨᱰ ᱤᱧ ᱵᱟᱡᱟᱣ ᱜᱮᱭᱟ᱾ ᱟᱨ ᱟᱯᱮ ᱫᱚ ᱡᱷᱚᱛᱚ ᱱᱚᱣᱟ ᱫᱤᱜᱤᱞ ᱢᱟᱹᱭᱟᱜ ᱥᱮᱨᱮᱧ ᱨᱮᱯᱮ ᱨᱩᱭᱟ? ᱦᱳᱭ, ᱫᱤᱜᱤᱞ ᱢᱟᱹᱭᱟᱜ ᱥᱮᱨᱮᱧ ᱨᱮᱜᱮ ᱯᱮ ᱨᱩᱭᱟ? ᱦᱳᱭ, ᱦᱳᱭ, ᱦᱳᱭ᱾ ᱟᱨ ᱚᱠᱟ ᱚᱠᱟ ᱡᱟᱭᱜᱟ ᱯᱨᱳᱜᱨᱟᱢ ᱯᱮ ᱪᱟᱞᱟᱣ ᱵᱟᱲᱟ ᱟᱠᱟᱱᱟ? ᱟᱞᱮ ᱫᱚ ᱯᱨᱟᱭ ᱡᱟᱭᱜᱟ ᱜᱮ ᱳᱭᱮᱥᱴ ᱵᱮᱝᱜᱚᱞ ᱫᱚᱞᱮ ᱪᱟᱞᱟᱣ ᱠᱟᱱᱟ᱾ ᱦᱟᱱᱛᱮ ᱱᱚᱣᱟ ᱠᱚᱨᱮ ᱦᱩᱜᱽᱞᱤ, ᱵᱚᱨᱫᱷᱚᱢᱟᱱ, ᱢᱮᱫᱽᱱᱤᱯᱩᱨ, ᱱᱚᱛᱮ ᱡᱷᱟᱲᱠᱷᱚᱸᱰ, ᱛᱟᱨᱯᱚᱨ ᱱᱚᱛᱮ ᱩᱲᱤᱥᱥᱟ ᱥᱮᱫ ᱞᱮ ᱪᱟᱞᱟᱣ ᱠᱟᱱᱟ, ᱟᱥᱟᱢ ᱞᱮ ᱪᱟᱞᱟᱣ ᱠᱟᱱᱟ, ᱛᱟᱨᱯᱚᱨ ᱢᱩᱢᱵᱟᱭ ᱦᱚᱸ ᱢᱤᱫ ᱫᱷᱟᱣ ᱞᱮ ᱪᱟᱞᱟᱣ ᱞᱮᱱ ᱛᱟᱦᱮᱱᱟ᱾ ᱢᱩᱢᱵᱟᱭ᱾ ᱦᱮᱸ, ᱛᱟᱨᱯᱚᱨ ᱱᱚᱜᱼᱚᱭ ᱛᱮᱦᱮᱧ ᱫᱩᱨᱫᱚᱨᱥᱚᱱ ᱨᱮᱞᱮ ᱯᱟᱨᱯᱷᱚᱨᱢ ᱠᱮᱜᱼᱟ᱾ ᱟᱫᱚ ᱱᱚᱣᱟ ᱫᱚ ᱦᱟᱸᱜ ᱛᱤᱥ ᱦᱟᱸᱜ ᱠᱚ ᱩᱪᱷᱟᱹᱱᱟ, ᱢᱟ ᱛᱟᱦᱚᱞᱮ ᱮᱱᱦᱤᱞᱳᱜ ᱛᱟᱺᱜᱤ ᱛᱟᱵᱚᱱ ᱯᱮ, ᱠᱷᱚᱡᱽ ᱛᱚᱞᱟᱥ ᱦᱟᱛᱟᱣ ᱛᱟᱵᱚᱱ ᱯᱮ᱾ ᱦᱳᱭ, ᱟᱨ ᱱᱩᱠᱩ ᱫᱚ ᱡᱷᱚᱛᱚ ᱨᱩ ᱠᱟᱱᱟ ᱠᱚ, ᱟᱹᱰᱤ ᱵᱮᱥ ᱠᱚ ᱨᱩ ᱠᱮᱫᱟ᱾ ᱛᱮᱦᱮᱧ ᱯᱨᱳᱜᱨᱟᱢ ᱤᱧ ᱧᱮᱞ ᱠᱮᱫ ᱛᱟᱠᱚᱣᱟ ᱱᱚᱣᱟ ᱫᱩᱨᱫᱚᱨᱥᱚᱱ ᱨᱮ᱾ ᱟᱨ ᱫᱤᱜᱤᱞ ᱢᱟᱹᱭᱟᱜ ᱥᱮᱨᱮᱧ ᱨᱮᱛᱚ ᱯᱩᱨᱟᱹᱧ ᱮᱠᱫᱚᱢᱤᱧ ᱤᱭᱟᱹ ᱩᱛᱟᱹᱨ ᱟᱠᱟᱱᱟ ᱮᱠᱫᱚᱢ᱾ ᱟᱫᱚ ᱧᱮᱞ ᱛᱟᱭ ᱜᱮ ᱟᱹᱰᱤ ᱪᱮᱦᱨᱟᱭ ᱥᱮᱨᱮᱧ ᱠᱮᱫᱟ᱾ ᱟᱨ ᱱᱩᱭ ᱫᱚᱭ ᱦᱩᱭᱩᱜ ᱠᱟᱱᱟ ᱟᱡ ᱟᱭᱳ, ᱫᱤᱜᱤᱞ ᱢᱟᱹᱭ ᱟᱡ ᱟᱭᱳ ᱠᱟᱱᱟᱭ᱾ ᱟᱨ ᱟᱢᱟᱜ ᱫᱚ ᱛᱟᱢ ᱚᱠᱟᱨᱮ ᱚᱲᱟᱜ? ᱦᱳᱭ, ᱤᱧ ᱫᱚ ᱫᱤᱜᱤᱞ ᱟᱜ ᱜᱮ᱾ ᱦᱳᱭ, ᱵᱟᱲᱟᱭ ᱜᱮᱭᱟ ᱠᱚ ᱫᱤᱜᱤᱞᱟᱜ ᱚᱲᱟᱜ ᱚᱠᱟᱨᱮ, ᱛᱚᱵᱩ ᱞᱟᱹᱭᱟᱜ ᱢᱮ᱾ ᱦᱳᱭ᱾ ᱟᱞᱮ ᱫᱚ ᱢᱮᱱ ᱠᱚᱞᱟᱱᱤ ᱨᱮᱜᱮ, ᱠᱚᱞᱟᱱᱤ ᱨᱮ ᱯᱷᱮᱰ ᱠᱟᱛᱮ ᱚᱸᱰᱮ ᱠᱷᱚᱱ 3 ᱠᱤᱞᱳᱢᱤᱴᱟᱨ ᱪᱟᱞᱟᱜ ᱦᱩᱭᱩᱜ ᱛᱟᱞᱮᱭᱟ᱾ ᱟᱫᱚ ᱱᱚᱜᱼᱚᱭ ᱡᱷᱚᱛᱚ ᱠᱚ ᱦᱮᱡ ᱟᱠᱟᱱᱟ ᱟᱨ ᱟᱡ ᱵᱟᱵᱟ ᱦᱚᱸᱭ ᱦᱮᱡ ᱟᱠᱟᱱᱟ, ᱢᱮᱱᱠᱷᱟᱱ ᱩᱱᱤ ᱫᱚ ᱚᱠᱟ ᱥᱮᱫ ᱪᱚᱭ ᱪᱟᱞᱟᱣ ᱮᱱᱟ ᱦᱟᱯᱮ᱾ ᱦᱮᱸ, ᱚᱱᱛᱮ ᱪᱟᱞᱟᱣ ᱠᱟᱱᱟ ᱠᱤᱱ, ᱦᱟᱱᱛᱮ ᱨᱮᱠᱤᱱ ᱜᱟᱞᱢᱟᱨᱟᱜ ᱠᱟᱱᱟ, ᱦᱟᱱᱠᱤᱱ ᱦᱟᱸᱰᱮ ᱚᱸᱰᱮ ᱢᱮᱱᱟᱜ ᱟᱠᱟᱫ ᱠᱤᱱᱟ᱾ ᱟᱨ ᱛᱟᱦᱚᱞᱮ ᱱᱩᱠᱩᱣᱟᱜ ᱡᱟᱦᱟᱸ ᱨᱮ ᱡᱩᱫᱤ ᱯᱨᱳᱜᱨᱟᱢ ᱦᱩᱭᱩᱜᱼᱟ, ᱦᱚᱦᱚ ᱫᱟᱲᱮᱭᱟᱠᱚ ᱯᱮ, ᱟᱹᱰᱤ ᱵᱷᱟᱜᱮ ᱯᱨᱳᱜᱨᱟᱢ ᱦᱩᱭᱩᱜ ᱛᱟᱠᱚᱣᱟ ᱱᱩᱠᱩᱣᱟᱜ᱾ ᱛᱮᱦᱮᱧ ᱡᱟᱧ ᱧᱮᱞ ᱠᱮᱫ ᱛᱟᱠᱚᱣᱟ, ᱥᱴᱮᱡᱽ ᱨᱮᱫᱚ ᱚᱱᱠᱟ ᱫᱚ ᱵᱟᱹᱧ ᱧᱮᱞ ᱠᱟᱫ ᱛᱟᱠᱚᱣᱟ, ᱢᱮᱱᱠᱷᱟᱱ ᱱᱚᱰᱮ ᱫᱚᱧ ᱧᱮᱞ ᱠᱮᱫ ᱛᱟᱠᱚᱣᱟ ᱟᱹᱰᱤ ᱵᱮᱥ᱾ ᱛᱟᱦᱚᱞᱮ ᱪᱚᱞᱚ ᱠᱚᱱᱴᱟᱠᱴ ᱯᱮ ᱟᱨ ᱱᱩᱠᱩ ᱥᱟᱞᱟᱜ ᱟᱨ ᱤᱫᱤ ᱠᱚᱯᱮ᱾ ᱥᱟᱱᱟᱢ ᱠᱚᱜᱮ ᱡᱚᱦᱟᱨ᱾ ᱱᱤᱭᱟᱹ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱟᱢ ᱠᱟᱫᱮᱭᱟ ᱫᱤᱜᱤᱞ ᱵᱤᱴᱤ, ᱡᱟᱦᱟᱸᱭ ᱱᱚᱰᱮ ᱫᱩᱨᱚᱫᱚᱨᱥᱚᱱ ᱨᱮ ᱛᱟᱦᱮᱸ ᱠᱟᱱ ᱛᱟᱭᱟ ᱯᱨᱳᱜᱨᱟᱢ, ᱚᱸᱰᱮ ᱥᱮᱨᱮᱧ ᱞᱟᱹᱜᱤᱫ ᱠᱚ ᱦᱚᱦᱚ ᱞᱮᱫᱮ ᱛᱟᱦᱮᱸᱫ᱾ ᱟᱫᱚ ᱱᱚᱛᱮ ᱠᱟᱹᱴᱤᱡ ᱫᱟᱬᱟ ᱫᱟᱬᱟ ᱦᱮᱡ ᱦᱩᱭᱱᱟ ᱱᱚᱣᱟ ᱨᱚᱵᱤᱱᱫᱨᱚ ᱥᱚᱫᱚᱱ ᱨᱮ᱾ ᱟᱫᱚ ᱦᱚᱸᱜᱼᱚᱭ ᱠᱟᱹᱴᱤᱡ ᱞᱮ ᱫᱩᱲᱩᱵ ᱡᱤᱨᱟᱹᱜ ᱠᱟᱱᱟ, ᱢᱤᱫᱴᱟᱝ ᱫᱟᱨᱮ ᱵᱩᱴᱟᱹ ᱦᱚᱸ ᱵᱟᱝ, ᱫᱟᱨᱮ ᱜᱮ ᱢᱮᱱᱟᱜᱼᱟ᱾ ᱟᱨ ᱚᱱᱠᱟᱱ ᱡᱟᱭᱜᱟ ᱨᱮᱞᱤᱧ ᱫᱩᱲᱩᱵ ᱟᱠᱟᱱᱟ᱾ ᱟᱫᱚ ᱩᱱᱤ ᱴᱷᱮᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱪᱚᱞᱚ ᱵᱚᱱ ᱩᱯᱨᱩᱢ ᱞᱮᱱ ᱜᱮ᱾ ᱡᱚᱦᱟᱨ ᱜᱮ᱾ ᱡᱚᱦᱟᱨ ᱜᱮ᱾ ᱟᱨ ᱟᱢᱟᱜ ᱠᱟᱹᱴᱤᱡ ᱩᱯᱨᱩᱢ ᱞᱟᱹᱭ ᱛᱟᱢ᱾ ᱛᱚ ᱥᱟᱱᱟᱢ ᱠᱚᱜᱮ ᱡᱚᱦᱟᱨ, ᱤᱧ ᱫᱚ ᱰᱤᱜᱤ ᱥᱚᱨᱮᱱ ᱟᱨ ᱟᱞᱮ ᱚᱲᱟᱜ ᱫᱚ ᱠᱚᱞᱞᱟᱱᱤ ᱱᱚᱫᱤᱭᱟ᱾ ᱟᱨ ᱛᱚ ᱛᱮᱦᱮᱧ ᱤᱧ ᱫᱩᱨᱚᱫᱚᱨᱥᱚᱱ ᱤᱧ ᱦᱮᱡ ᱞᱮᱱᱟ, ᱱᱚᱰᱮ ᱯᱨᱳᱜᱨᱟᱢ ᱛᱟᱦᱮᱸ ᱠᱟᱱᱟ, ᱛᱚ ᱵᱷᱟᱹᱜᱤ ᱜᱮ ᱵᱩᱡᱷᱟᱹᱣ ᱮᱱᱟ ᱱᱚᱰᱮ ᱦᱮᱡ ᱠᱟᱛᱮ᱾ ᱟᱨ ᱱᱤᱛᱚᱜ ᱦᱟᱛᱚᱢ ᱥᱟᱞᱟᱜ ᱢᱤᱱᱟᱹᱧᱟ᱾ ᱟᱨ ᱰᱤᱜᱤ ᱵᱤᱴᱤ ᱫᱚ ᱥᱟᱱᱟᱢ ᱦᱚᱲ ᱜᱮᱵᱚᱱ ᱴᱷᱤᱠᱟᱹᱭᱟ, ᱡᱟᱦᱟᱸᱭ ᱫᱚ ᱟᱭᱟᱜ ᱥᱮᱨᱮᱧ ᱛᱮ ᱡᱷᱚᱛᱚ ᱦᱚᱲᱮ ᱢᱟᱱᱮ ᱵᱩᱞ ᱟᱠᱟᱫ ᱞᱮᱠᱟᱭ ᱵᱩᱞ ᱟᱠᱟᱫ ᱠᱚᱣᱟ, ᱚᱱᱠᱟᱱ ᱜᱮ ᱥᱮᱨᱮᱧ᱾ ᱟᱫᱚ ᱱᱤᱛᱚᱜ ᱡᱮᱦᱮᱛᱩ ᱵᱟᱭᱨᱮ ᱨᱮ ᱢᱮᱱᱟᱜ ᱞᱮᱭᱟ, ᱥᱮᱨᱮᱧ ᱫᱚ ᱱᱟᱦᱟᱜ ᱵᱟᱵᱚᱱ ᱟᱸᱡᱚᱢᱟ᱾ ᱩᱱᱤ ᱪᱮᱫ ᱞᱮᱠᱟ ᱠᱟᱛᱮ ᱱᱚᱣᱟ ᱥᱮᱨᱮᱧ ᱠᱚᱭ ᱥᱮᱬᱟ ᱠᱮᱫᱟ ᱟᱨ ᱪᱮᱫ ᱞᱮᱠᱟ ᱠᱟᱛᱮ ᱱᱚᱣᱟ ᱞᱟᱭᱤᱱ ᱨᱮ ᱦᱮᱡ ᱮᱱᱟ, ᱚᱱᱟᱜᱮ ᱠᱟᱹᱴᱤᱡ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱱᱚᱜᱼᱚᱭ ᱡᱮ ᱥᱮᱨᱮᱧ ᱠᱟᱹᱴᱤᱡ ᱠᱷᱚᱱᱟᱜ ᱱᱩᱱᱟᱹᱜ ᱠᱚᱢ ᱩᱢᱮᱨ ᱠᱷᱚᱱᱟᱜ ᱟᱢ ᱥᱮᱨᱮᱧ ᱮᱢ ᱪᱮᱫ ᱠᱮᱫᱟ, ᱪᱮᱫ ᱞᱮᱠᱟ ᱠᱟᱛᱮ ᱟᱢ ᱱᱚᱣᱟ ᱨᱮ ᱤᱱᱴᱟᱨᱮᱥᱴ ᱦᱮᱡ ᱟᱢ ᱠᱟᱱᱟ ᱱᱚᱣᱟ ᱥᱮᱨᱮᱧ ᱨᱮ? ᱤᱱᱴᱟᱨᱮᱥᱴ ᱫᱚ ᱮᱠᱪᱩᱭᱮᱞᱤ ᱪᱮᱫ ᱠᱤ ᱢᱟᱲᱟᱝ ᱠᱷᱚᱱ ᱜᱮ ᱚᱲᱟᱜ ᱨᱮᱫᱚ ᱢᱟᱱᱮ ᱠᱟᱞᱪᱟᱨ ᱴᱟᱜ ᱛᱟᱦᱮᱸ ᱠᱟᱱᱟ ᱥᱮᱨᱮᱧ ᱨᱮᱭᱟᱜ, ᱛᱚ ᱚᱱᱟ ᱠᱷᱟᱹᱛᱤᱨ ᱚᱲᱟᱜ ᱨᱮ ᱱᱤᱡᱮᱛᱮ ᱯᱷᱨᱤ ᱴᱟᱭᱤᱢ ᱨᱮ ᱯᱨᱮᱠᱴᱤᱥ ᱯᱨᱮᱠᱴᱤᱥ ᱛᱮ, ᱥᱮ ᱤᱧ ᱵᱟᱵᱟ ᱛᱮᱜᱮᱧ ᱥᱮᱨᱮᱧ ᱠᱟᱛᱮ, ᱥᱮ ᱤᱧ ᱜᱚᱲᱚᱢ ᱵᱩᱰᱷᱤ ᱢᱮᱱᱟᱭᱟ, ᱛᱚ ᱩᱱᱤ ᱦᱚᱸ ᱨᱩᱭᱮᱫᱟᱭ ᱥᱮᱨᱮᱧᱟ, ᱚᱱᱟ ᱟᱸᱡᱚᱢ ᱟᱸᱡᱚᱢ ᱛᱮ ᱯᱨᱮᱠᱴᱤᱥ ᱯᱨᱮᱠᱴᱤᱥ ᱟᱡ ᱛᱮᱜᱮ ᱚᱸᱰᱮ ᱴᱷᱤᱠ ᱮᱱᱟ᱾ ᱛᱟᱦᱚᱞᱮ ᱟᱢ ᱫᱚ ᱵᱟᱵᱟ ᱥᱮ ᱢᱟᱱᱮ ᱜᱚᱲᱚᱢ ᱵᱩᱰᱷᱤ ᱴᱷᱮᱱ ᱮᱢ ᱥᱮᱬᱟ ᱟᱠᱟᱫᱟ ᱥᱮᱨᱮᱧ ᱫᱚ? ᱛᱚ ᱢᱟᱱᱮ ᱤᱧ ᱫᱚ ᱤᱧ ᱜᱚᱲᱚᱢ ᱵᱩᱰᱷᱤ ᱴᱷᱮᱱ ᱠᱷᱚᱱ ᱫᱚ ᱤᱧᱟᱹᱜ ᱵᱮᱦᱞᱟ ᱠᱚ ᱫᱚ ᱤᱧᱤᱧ ᱥᱮᱬᱟ ᱟᱠᱟᱫᱼᱟ᱾ ᱟᱨ ᱤᱧ ᱵᱟᱵᱟ ᱦᱚᱸ ᱤᱧ ᱥᱮᱨᱮᱧ ᱠᱚᱭ ᱥᱮᱬᱟ ᱟᱠᱟᱫᱤᱧᱟ, ᱠᱤᱵᱳᱨᱰ ᱠᱚᱭ ᱥᱮᱬᱟ ᱟᱠᱟᱫᱤᱧᱟ, ᱟᱨ ᱤᱧ ᱜᱚᱲᱚᱢ ᱦᱟᱲᱟᱢ ᱦᱚᱸ ᱤᱧ ᱥᱮᱨᱮᱧ ᱠᱚᱭ ᱥᱮᱬᱟ ᱟᱠᱟᱫᱤᱧᱟ᱾ ᱢᱟᱱᱮ ᱯᱷᱮᱢᱤᱞᱤ ᱨᱮ ᱡᱷᱚᱛᱚ ᱜᱮ ᱠᱚ ᱥᱮᱬᱟ ᱟᱠᱟᱫᱤᱧᱟ ᱦᱟᱱᱟ ᱱᱟᱣᱟ ᱢᱤᱭᱩᱡᱤᱠ ᱠᱚ᱾ ᱟᱨ ᱛᱟᱦᱚᱞᱮ ᱱᱤᱛᱚᱜ ᱪᱮᱫ ᱨᱮᱢ ᱚᱞᱚᱜ ᱠᱟᱱᱟ? ᱱᱤᱛᱚᱜ ᱫᱚ ᱤᱧ ᱠᱞᱟᱥ 10 ᱨᱮ ᱢᱤᱱᱟᱹᱧᱟ᱾ ᱠᱞᱟᱥ 10 ᱨᱮ ᱢᱮᱱᱟᱜ ᱟᱠᱟᱫᱮᱭᱟ, ᱢᱟᱱᱮ ᱛᱤᱱᱟᱹᱜ ᱵᱩᱡᱷᱟᱹᱜ ᱜᱮᱭᱟ ᱯᱮ ᱛᱤᱱᱟᱹᱜ ᱠᱚᱢ ᱜᱮᱛᱟᱭ ᱩᱢᱮᱨ, ᱚᱱᱟ ᱢᱚᱫᱽᱫᱷᱮ ᱨᱮᱜᱮ ᱥᱮᱨᱮᱧ ᱦᱚᱸᱭ ᱪᱚᱨᱪᱟᱭᱟ ᱟᱨ ᱛᱤᱱᱟᱹᱜ ᱱᱟᱯᱟᱭ ᱨᱟᱦᱟ ᱛᱟᱭ ᱥᱮᱨᱮᱧ᱾ ᱟᱨ ᱩᱱᱤᱭᱟᱜ ᱥᱮᱨᱮᱧ ᱜᱮ ᱱᱤᱭᱟᱹ ᱜᱮ ᱛᱤᱧ ᱠᱚᱥᱴᱚ, ᱵᱟᱹᱧ ᱟᱸᱡᱚᱢ ᱦᱚᱪᱚ ᱫᱟᱲᱮᱭᱟᱯᱮ ᱠᱟᱱᱟ, ᱠᱟᱨᱚᱱ ᱵᱟᱦᱨᱮ ᱨᱮ ᱢᱮᱱᱟᱭ ᱛᱮ᱾ ᱟᱨᱦᱚᱸ ᱡᱟᱦᱟᱸ ᱛᱤᱥ ᱱᱚᱝᱠᱟᱭ ᱡᱩᱫᱤ ᱤᱭᱟᱹᱜᱼᱟᱭ, ᱛᱟᱦᱚᱞᱮ ᱧᱟᱢᱮᱭᱟᱹᱧ, ᱛᱟᱦᱚᱞᱮ ᱥᱮᱨᱮᱧ ᱫᱚᱧ ᱟᱸᱡᱚᱢ ᱟᱠᱚ ᱜᱮᱭᱟ᱾ ᱟᱨ ᱛᱟᱦᱚᱞᱮ ᱛᱤᱱᱟᱹᱜ ᱜᱟᱱᱮᱢ ᱯᱨᱳᱜᱨᱟᱢ ᱠᱟᱫᱟ ᱟᱢ ᱥᱴᱮᱡᱽ ᱨᱮ? ᱚᱱᱠᱟ ᱢᱟ ᱟᱹᱰᱤᱜᱟᱱ, ᱢᱟᱱᱮ ᱟᱹᱰᱤᱜᱟᱱ ᱯᱨᱳᱜᱨᱟᱢ ᱦᱩᱭ ᱠᱟᱱᱟ᱾ ᱪᱮᱫᱟᱜ ᱠᱤ ᱤᱧᱟᱹᱜ ᱪᱮᱱᱮᱞ ᱠᱷᱩᱞᱟᱹᱣ ᱠᱷᱚᱱ, ᱢᱟᱱᱮ ᱪᱮᱱᱮᱞ ᱢᱟᱱᱮ ᱦᱩᱭᱮᱱ ᱜᱮᱭᱟ᱾ ᱟᱯᱮ᱾ ᱛᱚ ᱤᱧ ᱵᱟᱵᱟᱣᱟᱜ ᱪᱮᱱᱮᱞ ᱠᱷᱩᱞᱟᱹᱣ ᱠᱷᱚᱱ ᱥᱮ ᱤᱧᱟᱹᱜ ᱪᱮᱱᱮᱞ ᱠᱷᱩᱞᱟᱹᱣ ᱠᱷᱚᱱ, ᱛᱚ ᱩᱱ ᱥᱚᱢᱚᱭ ᱠᱷᱚᱱ ᱜᱮ ᱯᱨᱳᱜᱨᱟᱢ ᱪᱟᱞᱟᱣ ᱦᱩᱭᱩᱜ ᱠᱟᱱᱟ᱾ ᱛᱚ ᱥᱮᱭ ᱟᱹᱰᱤ ᱠᱟᱹᱴᱤᱡ ᱠᱷᱚᱱ ᱜᱮ ᱯᱨᱳᱜᱨᱟᱢ ᱫᱚ ᱪᱟᱞᱟᱣ ᱦᱩᱭᱩᱜ ᱠᱟᱱᱟ᱾ ᱚᱠᱟ ᱚᱠᱟ ᱡᱟᱭᱜᱟ ᱠᱚᱨᱮᱢ ᱪᱟᱞᱟᱣ ᱠᱟᱱᱟ ᱛᱚ ᱢᱮᱛᱟᱢ ᱨᱮ? ᱛᱚ ᱚᱱᱠᱟ ᱢᱟ ᱟᱹᱰᱤ ᱜᱟᱱ ᱡᱟᱭᱜᱟ ᱨᱮ ᱪᱟᱞᱟᱣ ᱦᱩᱭ ᱠᱟᱱᱟ, ᱛᱚᱵᱮ ᱥᱴᱮᱴ ᱥᱮᱱ ᱛᱤᱧ ᱞᱟᱹᱭᱟ ᱛᱚ ᱚᱱᱮᱧ ᱞᱟᱹᱭ ᱠᱮᱫ ᱟᱥᱟᱢ ᱪᱟᱞᱟᱣ ᱦᱩᱭ ᱠᱟᱱᱟ, ᱡᱷᱟᱲᱠᱷᱚᱸᱰ ᱨᱮ ᱟᱹᱰᱤ ᱜᱟᱱ ᱡᱟᱭᱜᱟ ᱪᱟᱞᱟᱣ ᱦᱩᱭ ᱠᱟᱱᱟ, ᱩᱲᱤᱥᱥᱟ ᱨᱮ, ᱟᱨ ᱳᱭᱮᱥᱴ ᱵᱮᱝᱜᱚᱞ ᱨᱮᱢᱟ ᱥᱩᱨ ᱥᱩᱯᱩᱨ ᱦᱩᱭᱩᱜ ᱜᱮᱭᱟ ᱜᱚᱴᱟ ᱜᱮ᱾ ᱟᱢ ᱫᱚ ᱪᱮᱫ ᱞᱮᱠᱟᱱ ᱥᱮᱨᱮᱧᱮᱢ ᱥᱮᱨᱮᱧᱟ, ᱴᱨᱮᱰᱤᱥᱚᱱᱟᱞ ᱥᱮ ᱢᱚᱰᱟᱨᱱ ᱥᱮ ᱪᱮᱫ ᱞᱮᱠᱟᱱ? ᱛᱚ ᱤᱧ ᱫᱚᱧ ᱪᱮᱥᱴᱟᱭᱟ ᱡᱷᱚᱛᱚ ᱨᱚᱠᱚᱢ ᱥᱮᱨᱮᱧ ᱥᱮᱨᱮᱧ ᱜᱮ, ᱢᱚᱰᱟᱨᱱ ᱠᱷᱚᱱ, ᱴᱨᱮᱰᱤᱥᱚᱱᱟᱞ ᱠᱷᱚᱱ, ᱦᱤᱯ ᱦᱚᱯ ᱠᱷᱚᱱ, ᱡᱷᱚᱛᱚ ᱨᱚᱠᱚᱢ ᱥᱮᱨᱮᱧ ᱪᱮᱥᱴᱟᱭᱟᱹᱧ᱾ ᱟᱨ ᱡᱷᱚᱛᱚ ᱨᱚᱠᱚᱢ ᱥᱮᱨᱮᱧ ᱩᱰᱩᱠ, ᱢᱟᱱᱮ ᱚᱱᱠᱟ ᱢᱮᱱᱟᱜ ᱜᱮᱛᱤᱧᱟ, ᱤᱧᱟᱹᱜ ᱢᱚᱰᱟᱨᱱ ᱥᱮᱨᱮᱧ ᱦᱚᱸ ᱢᱮᱱᱟᱜ ᱜᱮᱭᱟ, ᱤᱧᱟᱹᱜ ᱴᱨᱮᱰᱤᱥᱚᱱᱟᱞ ᱠᱚᱦᱚᱸ ᱢᱮᱱᱟᱜ ᱜᱮᱭᱟ᱾ ᱟᱨ ᱚᱱᱠᱟᱱ ᱪᱮᱱᱮᱞ ᱠᱚ ᱢᱮᱱᱟᱜ ᱛᱟᱢᱟ ᱛᱚ, ᱤᱭᱩᱴᱩᱵᱽ ᱪᱮᱱᱮᱞ ᱠᱚ? ᱦᱳᱭ, ᱤᱧᱟᱹᱜ ᱪᱮᱱᱮᱞ ᱢᱮᱱᱟᱜᱼᱟ ᱥᱟᱱᱛᱟᱞᱤ ᱠᱤᱰᱥ, ᱚᱠᱟ ᱨᱮᱫᱚ ᱤᱧᱟᱹᱜ ᱢᱤᱭᱩᱡᱤᱠ ᱵᱷᱤᱰᱤᱭᱳ ᱟᱲᱟᱜᱚᱜᱼᱟ᱾ ᱟᱨ ᱤᱧᱟᱹᱜ ᱫᱚᱥᱟᱨ ᱪᱮᱱᱮᱞ ᱦᱚᱸ ᱢᱮᱱᱟᱜᱼᱟ, ᱚᱠᱟ ᱫᱚ ᱦᱩᱭᱩᱜ ᱠᱟᱱᱟ ᱰᱤᱡᱤᱴ ᱥᱚᱨᱮᱱ, ᱚᱠᱟ ᱨᱮᱫᱚ ᱤᱧ ᱟᱭᱳ ᱟᱨ ᱤᱧ ᱵᱞᱚᱜ ᱠᱚ ᱡᱟᱦᱟᱸ ᱛᱤᱥ ᱠᱚᱨᱮ ᱞᱤᱧ ᱟᱲᱟᱜ ᱵᱟᱲᱟᱭᱟ᱾ ᱢᱟᱱᱮ ᱵᱟᱨᱭᱟ ᱯᱮᱭᱟ ᱪᱮᱱᱮᱞ ᱢᱮᱱᱟᱜᱼᱟ? ᱵᱟᱨᱭᱟ᱾ ᱟᱨ ᱤᱧ ᱵᱟᱵᱟᱣᱟᱜ ᱦᱚᱸ ᱪᱮᱱᱮᱞ ᱢᱮᱱᱟᱜᱼᱟ ᱥᱤᱝᱨᱟᱭ ᱥᱚᱨᱮᱱ, ᱚᱸᱰᱮ ᱫᱚ ᱤᱧ ᱵᱟᱵᱟᱣᱟᱜ ᱥᱮᱨᱮᱧ ᱠᱚ ᱟᱲᱟᱜ ᱵᱟᱲᱟᱜᱼᱟ᱾ ᱟᱪᱪᱷᱟ, ᱟᱨ ᱛᱟᱦᱚᱞᱮ ᱥᱮᱨᱮᱧ ᱵᱟᱫ ᱠᱟᱛᱮ ᱟᱨ ᱪᱮᱫ ᱮᱢ ᱪᱤᱠᱟᱹᱭᱟ? ᱛᱚ ᱥᱮᱨᱮᱧ ᱵᱟᱫ ᱠᱟᱛᱮ ᱯᱟᱲᱦᱟᱣ ᱢᱟ ᱢᱮᱱᱟᱜ ᱜᱮᱭᱟ, ᱚᱱᱜᱳᱭᱤᱝ᱾ ᱟᱨ ᱚᱱᱟ ᱪᱷᱟᱲᱟ ᱢᱟᱲᱟᱝ ᱥᱩᱭᱢᱤᱝ ᱤᱧ ᱪᱤᱠᱟᱹᱭ ᱛᱟᱦᱮᱸᱫ, ᱪᱮᱫᱟᱜ ᱠᱤ ᱱᱤᱭᱟᱹ ᱫᱷᱟᱣ ᱦᱟᱭᱟᱨ ᱠᱞᱟᱥ ᱤᱧ ᱨᱟᱠᱟᱵ ᱠᱟᱱᱟ, ᱠᱞᱟᱥ 10᱾ ᱛᱚ ᱥᱩᱭᱢᱤᱝ ᱚᱱᱠᱟ ᱪᱟᱞᱟᱣ ᱨᱮᱭᱟᱜ ᱴᱟᱭᱤᱢ ᱵᱟᱝ ᱧᱟᱢᱚᱜ ᱠᱟᱱᱟ, ᱛᱚ ᱱᱤᱭᱟᱹ ᱵᱚᱪᱷᱚᱨ ᱥᱩᱭᱢᱤᱝ ᱫᱚ ᱵᱟᱹᱧ ᱪᱟᱞᱟᱣ ᱫᱟᱲᱮᱭᱟᱜ ᱠᱟᱱᱟ, ᱢᱮᱱᱠᱷᱟᱱ ᱚᱲᱟᱜ ᱨᱮ ᱥᱮᱭ ᱟᱸᱠᱟᱣ ᱵᱟᱲᱟ, ᱟᱸᱠᱟᱣ ᱦᱩᱭᱩᱜ ᱜᱮᱭᱟ, ᱟᱨ ᱵᱟᱝᱠᱷᱟᱱ ᱮᱴᱟᱜ ᱦᱚᱵᱤᱥ ᱠᱚᱢᱟ ᱢᱮᱱᱟᱜ ᱜᱮ, ᱡᱮᱢᱚᱱ ᱵᱮᱦᱞᱟ ᱠᱚᱧ ᱨᱩᱭ ᱜᱮᱭᱟ, ᱠᱤᱵᱳᱨᱰ ᱠᱚᱧ ᱨᱩᱭ ᱜᱮᱭᱟ, ᱛᱚ ᱚᱱᱟ ᱠᱚ, ᱚᱱᱟ ᱜᱮ ᱛᱤᱧ ᱟᱨ ᱪᱮᱫ ᱢᱤᱭᱩᱡᱤᱠ ᱫᱚ ᱪᱮᱫ ᱪᱮᱫ ᱮᱢ ᱵᱟᱲᱟᱭᱟ? ᱢᱟᱱᱮ ᱪᱮᱫ ᱪᱮᱫ ᱤᱱᱥᱴᱨᱩᱢᱮᱱᱴ? ᱚᱱᱠᱟ ᱫᱚ ᱡᱟᱹᱥᱛᱤ ᱫᱚ ᱵᱟᱹᱧ ᱵᱟᱲᱟᱭᱟ, ᱢᱮᱱᱠᱷᱟᱱ ᱠᱤᱵᱳᱨᱰ ᱠᱚ, ᱵᱷᱟᱭᱳᱞᱤᱱ, ᱜᱤᱴᱟᱨ ᱠᱟᱹᱴᱤᱡ ᱠᱟᱹᱴᱤᱡ, ᱟᱨ ᱚᱱᱟ ᱠᱚᱜᱮ᱾ ᱡᱚᱛᱚ ᱵᱟᱵᱟ ᱴᱷᱮᱱ ᱜᱮᱢ ᱥᱮᱬᱟ ᱠᱮᱫᱟ? ᱦᱮᱸ, ᱤᱧ ᱵᱟᱵᱟ, ᱤᱧ ᱜᱚᱲᱚᱢ ᱵᱩᱰᱷᱤ, ᱤᱧ ᱜᱚᱲᱚᱢ ᱦᱟᱲᱟᱢ᱾ ᱱᱚᱜᱼᱚᱭ ᱡᱮ ᱟᱢ ᱱᱩᱱᱟᱹᱜ ᱠᱟᱹᱴᱤᱡ ᱩᱢᱮᱨ ᱠᱷᱚᱱ ᱟᱢᱮᱢ ᱥᱮᱨᱮᱧᱟ, ᱛᱟᱦᱚᱞᱮ ᱟᱢ ᱱᱤᱛᱚᱜ ᱡᱟᱦᱟᱸᱭ ᱟᱢ ᱞᱮᱠᱟᱱ ᱵᱚᱭᱮᱥ ᱠᱚ, ᱩᱱᱠᱩ ᱪᱮᱫ ᱮᱢ ᱟᱢ ᱢᱮᱥᱮᱡᱽ ᱮᱢ ᱮᱢᱟ ᱠᱚᱣᱟ? ᱛᱚ ᱤᱧ ᱢᱮᱛᱟ ᱠᱚᱣᱟ ᱠᱤ ᱟᱯᱮᱭᱟᱜ ᱡᱮ ᱦᱚᱵᱤᱡᱽ ᱠᱚ ᱢᱮᱱᱟᱜᱼᱟ, ᱟᱯᱮ ᱚᱱᱟ ᱠᱚᱱᱴᱤᱱᱤᱭᱩ ᱤᱫᱤ ᱛᱟᱵᱚᱱ ᱯᱮ᱾ ᱡᱮᱢᱚᱱ ᱤᱧ ᱤᱧᱟᱹᱜ ᱢᱤᱭᱩᱡᱤᱠ ᱥᱮᱨᱮᱧ ᱨᱮᱭᱟᱜ ᱦᱚᱵᱤᱡᱽ ᱤᱧ ᱠᱚᱱᱴᱤᱱᱤᱭᱩᱜᱼᱟ, ᱟᱯᱮ ᱦᱚᱸ ᱠᱚᱱᱴᱤᱱᱤᱭᱩ ᱤᱫᱤ ᱯᱮ, ᱢᱮᱱᱠᱷᱟᱱ ᱯᱟᱲᱦᱟᱣ ᱫᱚ ᱟᱞᱚᱯᱮ ᱵᱟᱹᱜᱤᱱᱟ᱾ ᱯᱟᱲᱦᱟᱣ ᱫᱚ ᱢᱮᱱ ᱡᱤᱱᱤᱥ ᱠᱟᱱᱟ᱾ ᱛᱚ ᱚᱱᱟ ᱥᱟᱶ ᱥᱟᱶᱛᱮ ᱟᱯᱮᱭᱟᱜ ᱦᱚᱵᱤ ᱠᱚᱱᱴᱤᱱᱤᱭᱩ ᱤᱫᱤ ᱯᱮ᱾ ᱛᱚ ᱯᱷᱤᱭᱩᱪᱟᱨ ᱨᱮ ᱡᱩᱫᱤ ᱟᱯᱮ ᱟᱯᱮᱭᱟᱜ ᱦᱚᱵᱤ ᱡᱩᱫᱤ ᱜᱟᱛᱮ ᱠᱚ ᱠᱚᱨᱟᱣ ᱥᱟᱱᱟᱭᱮᱫ ᱯᱮᱭᱟ, ᱛᱚ ᱩᱱ ᱥᱚᱢᱚᱭ ᱟᱯᱮᱭᱟᱜ ᱪᱚᱭᱮᱥ ᱠᱟᱱᱟ, ᱰᱤᱥᱤᱥᱚᱱ ᱠᱟᱱᱟ, ᱢᱮᱱᱠᱷᱟᱱ ᱯᱟᱲᱦᱟᱣ ᱫᱚ ᱟᱯᱮᱭᱟᱜ ᱢᱮᱱ ᱡᱤᱱᱤᱥ, ᱚᱱᱟ ᱫᱚ ᱟᱞᱚᱯᱮ ᱦᱤᱲᱤᱧᱟ᱾ ᱟᱨ ᱪᱮᱥᱴᱟ ᱨᱮ ᱛᱟᱦᱮᱱ ᱛᱟᱵᱚᱱ ᱯᱮ ᱵᱮᱥ ᱠᱚᱨᱟᱣ ᱨᱮᱭᱟᱜ, ᱚᱱᱟᱜᱮ ᱤᱧᱟᱹᱜ ᱢᱮᱥᱮᱡᱽ᱾ ᱟᱨ ᱥᱮᱨᱮᱧ ᱦᱚᱸ ᱥᱮᱬᱟᱭ ᱛᱟᱵᱚᱱ ᱯᱮ ᱟᱨ ᱚᱞᱚᱜ ᱦᱚᱸ ᱥᱮᱬᱟᱭ ᱛᱟᱵᱚᱱ ᱯᱮ᱾ ᱢᱮᱱ ᱦᱩᱭᱩᱜ ᱠᱟᱱ ᱛᱟᱵᱚᱱᱟ ᱟᱵᱚᱣᱟᱜ ᱚᱞᱚᱜ, ᱚᱞᱚᱜ ᱵᱟᱵᱚᱱ ᱥᱮᱬᱟ ᱞᱮᱱᱠᱷᱟᱱ ᱱᱚᱣᱟ ᱠᱚ ᱡᱟᱭᱜᱟ ᱨᱮ ᱵᱟᱵᱚᱱ ᱥᱮᱴᱮᱨ ᱫᱟᱲᱮᱭᱟᱜᱼᱟ᱾ ᱟᱨ ᱚᱱᱠᱟ ᱜᱮ ᱞᱟᱦᱟ ᱤᱫᱤ ᱛᱟᱵᱚᱱ ᱢᱮ, ᱟᱨ ᱤᱧ ᱟᱥᱤᱨᱵᱟᱫᱽ ᱤᱧ ᱮᱢᱟᱭ ᱠᱟᱱᱟ ᱫᱤᱫᱤ ᱢᱟᱹᱭ, ᱟᱨᱦᱚᱸ ᱱᱚᱝᱠᱟ ᱜᱮ ᱞᱟᱦᱟ ᱤᱫᱤ ᱢᱟᱭ, ᱢᱟᱨᱟᱝᱚᱜ ᱢᱟᱭ ᱢᱤᱫ ᱫᱤᱱ ᱥᱮᱨᱮᱧ ᱛᱮ, ᱚᱞᱚᱜ ᱛᱮ, ᱡᱷᱚᱛᱚ ᱛᱮᱜᱮ ᱢᱤᱫ ᱫᱤᱱ ᱢᱤᱫᱴᱟᱝ ᱦᱚᱲ ᱞᱮᱠᱟ ᱦᱚᱲᱮ ᱛᱮᱭᱟᱨᱚᱜ ᱢᱟ, ᱱᱚᱣᱟ ᱜᱮ ᱤᱧ ᱟᱥᱤᱨᱵᱟᱫᱽ ᱤᱧ ᱮᱢᱟᱭ ᱠᱟᱱᱟ᱾ ᱱᱤᱛᱚᱜ ᱫᱚ ᱟᱫᱚ ᱠᱟᱹᱴᱤᱡ ᱵᱚᱱ ᱩᱯᱨᱩᱢ ᱞᱮᱱ ᱜᱮ, ᱟᱡ ᱟᱭᱳ ᱵᱟᱵᱟ ᱥᱟᱞᱟᱜ ᱠᱟᱹᱴᱤᱡ ᱵᱚᱱ ᱩᱯᱨᱩᱢᱚᱜᱼᱟ᱾ ᱱᱩᱭ ᱫᱚ ᱰᱤᱜᱤᱨ ᱟᱡ ᱟᱭᱳ ᱠᱟᱱᱟᱭ, ᱦᱳᱭ᱾ ᱟᱨ ᱧᱩᱛᱩᱢ ᱛᱟᱢ ᱫᱚ? ᱪᱷᱤᱛᱟᱹ ᱥᱚᱨᱮᱱ᱾ ᱡᱚᱦᱟᱨ ᱜᱮ᱾ ᱡᱚᱦᱟᱨ ᱜᱮ᱾ ᱦᱮᱸ, ᱟᱨ ᱱᱩᱠᱤᱱ ᱵᱟᱱᱟ ᱦᱚᱲ ᱠᱤᱱ ᱦᱮᱡ ᱟᱠᱟᱱᱟ, ᱟᱡ ᱵᱟᱵᱟ ᱦᱚᱸ ᱢᱮᱱᱟᱜ ᱟᱠᱟᱫᱮ ᱜᱮᱭᱟ᱾ ᱟᱨ ᱧᱩᱛᱩᱢ ᱠᱟᱹᱴᱤᱡ, ᱟᱢᱟᱜ ᱠᱟᱹᱴᱤᱡ ᱩᱯᱨᱩᱢ ᱞᱟᱹᱭ ᱛᱟᱢ᱾ ᱦᱳᱭ, ᱤᱧ ᱫᱚ ᱰᱤᱜᱤᱨ ᱟᱡ ᱟᱭᱳ ᱪᱷᱤᱛᱟᱹ ᱥᱚᱨᱮᱱ᱾ ᱚᱠᱟ ᱨᱮᱯᱮ ᱛᱟᱦᱮᱱᱟ? ᱟᱞᱮ ᱫᱚ ᱳᱭᱮᱥᱴ ᱵᱮᱝᱜᱚᱞ ᱨᱮᱜᱮ, ᱠᱚᱞᱞᱟᱱᱤ ᱞᱮ ᱯᱷᱮᱰ ᱠᱟᱛᱮ, 5 ᱱᱚᱢᱵᱚᱨ ᱧᱩᱛᱩᱢᱟᱱᱤᱡ ᱡᱟᱭᱜᱟ, ᱚᱸᱰᱮ ᱞᱮ ᱛᱟᱦᱮᱱᱟ᱾ ᱟᱨ ᱟᱢ ᱪᱮᱫ ᱠᱚᱢ ᱪᱤᱠᱟᱹᱭᱟ? ᱚᱱᱠᱟ ᱫᱚ ᱪᱮᱫ ᱦᱚᱸ ᱵᱟᱹᱧ ᱪᱤᱠᱟᱹᱭ ᱜᱮᱭᱟ, ᱚᱲᱟᱜ ᱨᱮᱜᱮᱧ ᱛᱟᱦᱮᱱ ᱜᱮᱭᱟ᱾ ᱟᱫᱚ ᱱᱤᱛᱚᱜ ᱫᱚ ᱵᱤᱭᱩᱴᱤ ᱯᱟᱨᱞᱟᱨ ᱨᱮᱜᱮ ᱡᱟᱹᱥᱛᱤ ᱥᱚᱢᱚᱭ ᱫᱚᱧ ᱮᱢᱮᱫᱼᱟ᱾ ᱢᱟ, ᱟᱨ ᱤᱭᱩᱴᱤᱭᱩᱵ ᱪᱮᱱᱮᱞ ᱠᱚᱫᱚᱢ ᱪᱟᱞᱟᱣᱟ? ᱦᱳᱭ, ᱚᱱᱟ ᱫᱚ ᱵᱤᱴᱤ ᱥᱟᱶ ᱥᱟᱶᱛᱮ ᱡᱮᱦᱮᱛᱩ ᱵᱟᱦᱨᱮ ᱠᱚ ᱴᱩᱠ ᱴᱟᱠ ᱪᱟᱞᱟᱜ ᱦᱩᱭᱩᱜ ᱜᱮᱭᱟ ᱛᱚ, ᱟᱫᱚ ᱚᱱᱟ ᱠᱷᱟᱹᱛᱤᱨ ᱛᱮ ᱵᱞᱚᱜ ᱠᱚᱧ ᱛᱩᱞᱟᱹᱣ ᱵᱟᱲᱟᱭᱟ ᱟᱨ ᱰᱤᱜᱤ ᱥᱚᱨᱮᱱ ᱨᱮᱜᱮ ᱚᱱᱟ ᱠᱚᱫᱚᱧ ᱟᱯᱞᱳᱰᱟ᱾ ᱚ, ᱟᱢᱟᱜ ᱫᱚ ᱟᱞᱟᱫᱟ ᱛᱮᱫᱚ ᱵᱟᱝ? ᱦᱚᱸ, ᱟᱞᱟᱫᱟ ᱛᱮᱫᱚ ᱧᱩᱛᱩᱢ ᱵᱟᱹᱞᱤᱧ ᱫᱚᱦᱚ ᱟᱠᱟᱫᱼᱟ᱾ ᱟᱫᱚ ᱡᱮᱦᱮᱛᱩ ᱯᱮᱭᱟ ᱛᱚ ᱵᱤᱴᱤᱭᱟᱜ ᱪᱮᱱᱮᱞ, ᱟᱫᱚ ᱚᱱᱟ ᱠᱚ ᱵᱷᱤᱛᱤᱨ ᱨᱮ ᱢᱤᱫᱴᱮᱱ ᱫᱚ ᱦᱟᱸᱜ ᱟᱡᱟᱜ ᱪᱮᱱᱮᱞ ᱨᱮᱜᱮ ᱟᱲᱟᱜ ᱦᱩᱭᱩᱜ ᱠᱟᱱᱟ᱾ ᱟᱪᱪᱷᱟ, ᱰᱤᱜᱤ ᱢᱟᱹᱭ ᱢᱟ ᱩᱱᱟᱹᱜ ᱜᱚᱴᱟ ᱦᱚᱲᱟᱜ ᱢᱚᱱᱮ ᱡᱚᱭ ᱪᱟᱵᱟ ᱟᱠᱟᱫ ᱛᱟᱠᱚᱣᱟ, ᱱᱚᱣᱟ ᱫᱚ ᱪᱮᱫ ᱞᱮᱠᱟ ᱠᱟᱛᱮ ᱵᱤᱱ ᱛᱮᱭᱟᱨ ᱠᱟᱫᱮᱭᱟ? ᱱᱚᱝᱠᱟ ᱰᱤᱜᱤ ᱢᱟᱹᱭ ᱪᱮᱫ, ᱢᱟᱱᱮ ᱛᱤᱱᱟᱹᱜ ᱜᱟᱱ ᱟᱹᱵᱤᱱᱟᱜ, ᱛᱤᱱᱟᱹᱜ ᱜᱟᱱ ᱥᱟᱯᱳᱨᱴ ᱢᱮᱱᱟᱜᱼᱟ ᱩᱱᱤ ᱪᱮᱛᱟᱱ ᱨᱮ? ᱡᱷᱚᱛᱚ ᱟᱭᱳᱼᱵᱟᱵᱟ ᱜᱤᱧ ᱞᱟᱹᱭᱟ, ᱜᱤᱫᱽᱨᱟᱹ ᱯᱟᱹᱪᱷᱞᱟᱹ ᱨᱮᱢᱟ ᱡᱷᱚᱛᱚ ᱜᱮ ᱦᱚᱲᱟᱜ ᱜᱮ ᱥᱟᱯᱳᱨᱴ ᱛᱟᱦᱮᱸ ᱫᱚᱨᱠᱟᱨ ᱠᱟᱱᱟ ᱟᱨ ᱥᱟᱯᱳᱨᱴ ᱠᱮ ᱜᱮᱭᱟ ᱠᱚ᱾ ᱟᱫᱚ ᱟᱹᱞᱤᱧ ᱦᱚᱸ ᱵᱤᱴᱤ ᱫᱚ ᱢᱚᱴᱟᱢᱩᱴᱤ ᱞᱤᱧ ᱥᱟᱯᱳᱨᱴ ᱟᱠᱟᱫᱮ ᱜᱮᱭᱟ ᱜᱟᱨᱡᱮᱱ ᱦᱤᱥᱟᱹᱵ ᱛᱮ᱾ ᱟᱫᱚ ᱟᱡᱟᱜ ᱦᱚᱸ ᱠᱷᱩᱵ ᱜᱮ ᱪᱮᱥᱴᱟ ᱢᱮᱱᱟᱜ ᱛᱟᱭᱟ, ᱚᱱᱟ ᱠᱷᱟᱹᱛᱤᱨ ᱛᱮ ᱱᱩᱱᱟᱹᱜ ᱫᱷᱟᱹᱵᱤᱡ ᱫᱚ ᱦᱮᱡ ᱫᱟᱲᱮ ᱠᱟᱜᱼᱟᱭ᱾ ᱦᱮᱸ, ᱜᱤᱫᱽᱨᱟᱹ ᱪᱮᱥᱴᱟ ᱫᱚᱨᱠᱟᱨᱚᱜᱼᱟ, ᱵᱟᱝᱠᱷᱟᱱ ᱫᱚ ᱵᱟᱢ ᱪᱟᱞᱟᱣ ᱫᱟᱲᱮᱭᱟᱜᱼᱟ᱾ ᱟᱨ ᱡᱟᱦᱟᱸ ᱜᱟᱭᱤᱰ ᱮ ᱮᱢ ᱠᱟᱫᱮᱭᱟ, ᱢᱟᱱᱮ ᱮᱛᱚ ᱥᱩᱱᱫᱚᱨᱮ ᱥᱮᱨᱮᱧ ᱫᱟᱲᱮᱭᱟᱜᱼᱟ, ᱩᱱᱤᱭᱟᱜ ᱥᱮᱨᱮᱧ ᱥᱟᱹᱨᱤᱜᱮ ᱟᱸᱡᱚᱢ ᱠᱟᱫ ᱜᱮᱭᱟ ᱯᱮ, ᱞᱟᱹᱭ ᱫᱚ ᱵᱟᱝ ᱦᱩᱭᱩᱜᱼᱟ ᱟᱞᱟᱫᱟ ᱜᱟᱨ ᱛᱮᱫᱚ, ᱥᱟᱱᱟᱢ ᱦᱚᱲ ᱜᱮᱯᱮ ᱟᱸᱡᱚᱢ ᱟᱠᱟᱫᱟ᱾ ᱟᱨ ᱱᱩᱭ ᱟᱡ ᱟᱭᱳ ᱯᱮ ᱧᱮᱞ ᱠᱟᱱᱟ, ᱱᱩᱭ ᱯᱨᱚᱪᱩᱨ ᱟᱭᱳ ᱵᱟᱵᱟ ᱠᱤᱱ ᱥᱟᱯᱳᱨᱴᱮᱭᱟ ᱜᱤᱫᱽᱨᱟᱹ ᱚᱞᱚᱜ ᱛᱮᱦᱚᱸ ᱟᱨ ᱱᱚᱛᱮ ᱮᱱᱮᱡ ᱥᱮᱨᱮᱧ ᱛᱮᱦᱚᱸ, ᱢᱤᱭᱩᱡᱤᱠ ᱛᱮᱦᱚᱸ, ᱚᱠᱟ ᱛᱮᱦᱚᱸ ᱵᱟᱫ ᱫᱚ ᱵᱟᱝ᱾ ᱦᱳᱭ, ᱚᱱᱮ ᱚᱱᱠᱟ ᱵᱤᱴᱤ ᱞᱟᱹᱭ ᱠᱮᱫ ᱠᱟᱛᱷᱟ, ᱚᱲᱟᱜ ᱨᱮ ᱡᱷᱚᱛᱚ ᱦᱚᱲ ᱜᱮ ᱟᱞᱮ ᱢᱟ ᱨᱩᱥᱤᱠᱟ ᱠᱟᱱᱟᱞᱮ᱾ ᱟᱨ ᱤᱧ ᱟᱨ ᱧᱮᱛᱟᱧ ᱮᱨᱟ ᱜᱮ ᱱᱟᱦᱟᱜ ᱱᱚᱣᱟ ᱫᱚ ᱢᱟᱱᱮ ᱥᱮᱨᱮᱧ ᱞᱟᱭᱤᱱ ᱨᱮᱫᱚ ᱵᱟᱹᱱᱩᱜ ᱞᱤᱧᱟ, ᱵᱟᱫ ᱵᱟᱹᱠᱤ ᱫᱚ ᱡᱚᱛᱚ ᱜᱮᱠᱚ ᱥᱮᱨᱮᱧ ᱠᱚᱢ ᱵᱮᱥᱤ ᱠᱚ ᱪᱮᱫ ᱜᱮ ᱛᱟᱞᱮᱭᱟ ᱚᱲᱟᱜ ᱨᱮᱜᱮ᱾ ᱢᱟᱱᱮ ᱴᱤᱪᱟᱨ ᱟᱛᱮᱫ ᱫᱚ ᱵᱟᱝᱟ, ᱡᱮᱢᱚᱱ ᱵᱚᱝᱥᱚ ᱨᱮᱜᱮ ᱢᱮᱱᱟᱜ ᱛᱟᱞᱮᱭᱟ ᱟᱞᱮ ᱫᱚ ᱮᱱᱮᱡ ᱥᱮᱨᱮᱧ᱾ ᱟᱫᱚ ᱱᱟᱥᱮᱱᱟᱜ ᱠᱚ ᱥᱟᱵ ᱧᱚᱜ ᱞᱮᱠᱷᱟᱱ ᱜᱮ ᱦᱩᱭᱩᱜ ᱜᱮ ᱛᱟᱠᱚᱣᱟ᱾ ᱟᱫᱚ ᱚᱱᱠᱟ ᱚᱱᱠᱟ ᱛᱮᱜᱮ ᱵᱤᱴᱤ ᱦᱚᱸ ᱱᱚᱜᱼᱚᱭ ᱱᱤᱛᱚᱜ ᱵᱟᱹᱭ ᱵᱟᱹᱭᱛᱮ ᱥᱮᱨᱮᱧ ᱥᱮᱨᱮᱧ ᱛᱮ ᱢᱚᱴᱟᱢᱩᱴᱤ ᱢᱤᱫᱴᱮᱱ ᱡᱟᱭᱜᱟ ᱨᱮ ᱩᱯᱨᱩᱢ ᱞᱮᱠᱟᱱ ᱡᱟᱭᱜᱟᱭ ᱵᱮᱱᱟᱣ ᱟᱠᱟᱫᱟ᱾ ᱟᱨ ᱵᱮᱱᱟᱜ ᱢᱟᱭ, ᱟᱨᱚ ᱢᱟᱨᱟᱝ ᱠᱟᱛᱮ ᱵᱮᱱᱟᱜ ᱢᱟ, ᱚᱱᱟᱜᱮ ᱡᱚᱛᱚ ᱦᱚᱲᱟᱜ ᱟᱥᱤᱨᱵᱟᱫᱽ ᱛᱟᱦᱮᱸᱭᱮᱱᱟ᱾ ᱡᱚᱛᱚ ᱦᱚᱲ ᱟᱥᱤᱨᱵᱟᱫᱽ ᱮᱢᱟᱭ ᱛᱟᱵᱚᱱ ᱯᱮ᱾ ᱱᱩᱱᱟᱹᱜ ᱠᱟᱹᱴᱤᱡ ᱩᱢᱮᱨ ᱠᱷᱚᱱᱟᱜ ᱜᱮ ᱡᱩᱫᱤ ᱱᱩᱱᱟᱹᱜ ᱱᱟᱯᱟᱭ ᱥᱮᱨᱮᱧ ᱮᱫᱟᱭ, ᱚᱱᱟᱜᱤᱧ ᱢᱮᱛᱟ ᱯᱮ ᱠᱟᱱᱟ᱾ ᱟᱨ ᱡᱩᱫᱤ ᱯᱮ ᱠᱩᱥᱤᱭᱟᱜᱼᱟ, ᱛᱟᱦᱚᱞᱮ ᱥᱟᱵᱥᱠᱨᱟᱭᱤᱵ ᱯᱮ᱾ ᱡᱟᱦᱟᱸ ᱰᱤᱡᱮ ᱢᱟᱹᱭ ᱯᱨᱳᱜᱨᱟᱢ ᱠᱮᱫᱟ ᱫᱩᱨᱚᱫᱚᱨᱥᱚᱱ ᱨᱮ, ᱚᱱᱟ ᱫᱚ 2-3 ᱫᱤᱱ ᱯᱚᱨᱮ ᱠᱷᱟᱱ ᱜᱮᱯᱮ ᱧᱮᱞ ᱧᱟᱢᱟ ᱥᱮ ᱟᱸᱡᱚᱢᱟᱯᱮ ᱱᱟᱠᱷᱟᱱ᱾ ᱟᱨ ᱟᱹᱰᱤ ᱱᱟᱯᱟᱭ ᱥᱮᱨᱮᱧ ᱠᱮᱫᱟ, ᱥᱟᱱᱟᱢ ᱦᱚᱲ ᱜᱮ ᱧᱮᱞ ᱛᱟᱵᱚᱱ ᱯᱮ ᱫᱩᱨᱚᱫᱚᱨᱥᱚᱱ ᱨᱮ᱾ ᱟᱨ ᱛᱟᱦᱚᱞᱮ ᱠᱩᱥᱤ ᱛᱮᱧ ᱧᱟᱯᱟᱢ ᱦᱚᱪᱚᱭᱮᱭᱟ, ᱟᱨᱦᱚᱸ ᱱᱚᱝᱠᱟ ᱜᱮ ᱧᱟᱯᱟᱢ ᱦᱩᱭ ᱞᱮᱱᱠᱷᱟᱱᱤᱧ ᱥᱮᱨᱮᱧ ᱦᱚᱪᱚᱭᱮᱭᱟ᱾ ᱟᱨ ᱚᱸᱰᱮ ᱱᱚᱴᱤ ᱥᱮᱨᱮᱧ ᱠᱟᱫᱟᱭ, ᱫᱩᱨᱚᱫᱚᱨᱥᱚᱱ ᱨᱮ ᱱᱚᱴᱤ ᱥᱮᱨᱮᱧ ᱠᱟᱫᱟᱭ, ᱚᱱᱟ ᱵᱟᱨ ᱫᱷᱟᱣ ᱛᱮᱠᱚ ᱟᱲᱟᱜ ᱛᱟᱭᱟ, ᱢᱟᱱᱮ, ᱦᱮᱸ, ᱵᱟᱨ ᱫᱷᱟᱣ ᱠᱟᱛᱮ, ᱢᱟᱱᱮ, ᱚᱱᱠᱟ ᱠᱚ ᱟᱲᱟᱜᱟ, ᱢᱟᱱᱮ, ᱱᱚᱴᱤ, ᱢᱟᱱᱮ, ᱢᱤᱫ ᱫᱷᱟᱣ ᱫᱚ ᱦᱚᱭᱛᱳ ᱯᱚᱱᱭᱟ ᱠᱚ ᱟᱲᱟᱜᱟ, ᱛᱟᱨ ᱢᱤᱫ ᱫᱷᱟᱣ ᱫᱚ ᱢᱚᱬᱮ ᱜᱚᱴᱟᱝ ᱦᱚᱭᱛᱳ ᱚᱱᱠᱟ ᱠᱚ ᱟᱲᱟᱜ ᱛᱟᱭᱟ᱾ ᱛᱚ ᱥᱟᱱᱟᱢ ᱦᱚᱲ ᱜᱮ ᱟᱸᱡᱚᱢ ᱛᱟᱵᱚᱱ ᱯᱮ, ᱟᱨᱦᱚᱸ ᱱᱚᱝᱠᱟ ᱜᱮ ᱡᱩᱫᱤ ᱢᱟᱹᱭ ᱥᱟᱞᱟᱜ ᱤᱧ ᱧᱟᱯᱟᱢᱟ, ᱛᱟᱦᱚᱞᱮ ᱟᱯᱮ ᱥᱮᱨᱮᱧ ᱫᱚᱧ ᱟᱸᱡᱚᱢ ᱟᱯᱮ ᱠᱟᱱ ᱜᱮᱭᱟ᱾ ᱟᱨ ᱢᱟ ᱛᱟᱦᱚᱞᱮ᱾